ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱨᱟᱥᱴᱨᱚᱯᱚᱛᱤ ᱵᱟᱪᱷᱱᱟᱣ ᱨᱮ ᱫᱨᱚᱣᱯᱚᱫᱤ ᱢᱩᱨᱢᱩᱭ ᱡᱤᱛᱠᱟᱹᱨᱚᱜ ᱢᱟ, ᱫᱷᱚᱨᱚᱢ ᱜᱟᱲ ᱨᱮ ᱚᱱᱚᱞ ᱵᱚᱸᱜᱟ ᱵᱤᱫᱩ ᱪᱟᱸᱫᱟᱱ ᱴᱷᱮᱱ ᱱᱮᱦᱚᱨ ᱡᱚᱦᱟᱨ᱾ 21ᱥᱮ ᱡᱩᱞᱟᱭ ᱫᱷᱚᱨᱢᱚᱛᱚᱞᱟ ᱡᱚᱢᱮᱞᱟᱭ ᱞᱟᱥᱟᱲᱦᱮᱫ ᱛᱮ ᱴᱳᱴᱳ ᱢᱤᱪᱷᱤᱞ ᱯᱚᱥᱪᱤᱢ ᱢᱮᱫᱤᱱᱤᱯᱩᱨ ᱨᱮᱭᱟᱜ ᱥᱟᱞᱵᱚᱱᱤ ᱨᱮ᱾ ᱯᱷᱩᱨᱜᱟᱹᱞ ᱵᱷᱟᱨᱚᱛ ᱫᱤᱥᱚᱢ ᱨᱮ ᱟᱹᱰᱤ ᱥᱮᱨᱢᱟ ᱛᱟᱭᱚᱢ ᱱᱤᱭᱟᱹ ᱫᱷᱟᱣ ᱢᱤᱫ ᱟᱹᱫᱤᱵᱟᱹᱥᱤ ᱥᱟᱱᱛᱟᱲ ᱟᱭᱳ ᱦᱚᱲ ᱨᱟᱥᱴᱨᱚᱯᱚᱛᱤ ᱨᱟᱹᱥᱤᱭᱟᱹ ᱞᱮᱠᱟᱛᱮ ᱮᱱᱰᱤᱮ ᱡᱳᱴ ᱯᱟᱦᱴᱟ ᱠᱷᱚᱱ ᱠᱚ ᱛᱤᱸᱜᱩ ᱟᱠᱟᱫᱮᱭᱟ ᱢᱟᱱᱚᱛᱤᱭᱟᱹ ᱫᱨᱚᱣᱯᱚᱫᱤ ᱢᱩᱨᱢᱩ᱾ ᱱᱚᱣᱟ ᱫᱚ ᱟᱹᱫᱤᱵᱟᱹᱥᱤ ᱥᱟᱱᱛᱟᱲ ᱥᱟᱶᱛᱟ ᱨᱮᱢᱟ ᱦᱳᱭ ᱜᱮ, ᱵᱷᱟᱨᱚᱛ ᱫᱤᱥᱚᱢ ᱨᱮᱱᱟᱜ ᱢᱤᱫ ᱢᱟᱨᱟᱝ ᱧᱩᱛᱩᱢᱟᱱᱟᱜ ᱱᱟᱜᱟᱢ ᱜᱮ ᱠᱟᱱᱟ᱾ ᱨᱟᱥᱴᱨᱚᱯᱚᱛᱤ ᱵᱟᱪᱷᱱᱟᱣ ᱨᱮ ᱟᱵᱚᱭᱤᱡ ᱟᱹᱫᱤᱵᱟᱹᱥᱤ ᱥᱟᱱᱛᱟᱲ ᱟᱭᱳ ᱦᱚᱲ ᱫᱨᱚᱣᱯᱚᱫᱤ ᱢᱩᱨᱢᱩ ᱵᱷᱳᱴ ᱵᱟᱪᱷᱱᱟᱣ ᱨᱮ ᱡᱤᱛᱠᱟᱹᱨᱚᱜ ᱢᱟ, ᱚᱱᱟ ᱫᱤᱥᱟᱹ ᱞᱮᱥᱟᱲᱦᱮᱫ ᱛᱮ ᱢᱤᱫ ᱟᱭᱳ ᱦᱚᱲ ᱯᱚᱪᱷᱤᱢ ᱵᱟᱝᱞᱟ ᱯᱚᱱᱚᱛ ᱯᱚᱥᱪᱤᱢ ᱢᱮᱫᱤᱱᱤᱯᱩᱨ ᱦᱚᱱᱚᱛ ᱥᱟᱞᱵᱚᱱᱤ ᱵᱚᱱᱚᱛ ᱟᱥᱢᱟᱱ ᱪᱚᱠ ᱨᱮ ᱢᱮᱱᱟᱜ ᱵᱤᱫᱩ ᱪᱟᱸᱫᱟᱱ ᱫᱷᱚᱨᱚᱢ ᱜᱟᱲ ᱛᱷᱟᱱ ᱨᱮ ᱫᱤᱣᱦᱤ ᱫᱷᱩᱯ ᱫᱷᱩᱲᱟᱹ ᱡᱮᱨᱮᱫ ᱠᱟᱛᱮ ᱯᱩᱸᱰ ᱵᱟᱦᱟ ᱚᱱᱚᱞ ᱵᱚᱸᱜᱟ ᱵᱤᱫᱩ ᱪᱟᱸᱫᱟᱱ ᱧᱩᱛᱩᱢ ᱛᱮ ᱚᱱᱚᱞ ᱵᱚᱸᱜᱟ ᱛᱷᱟᱱ ᱨᱮ ᱟᱸᱡᱽᱞᱮ ᱟᱞᱟᱭ ᱠᱟᱛᱮ ᱟᱵᱚᱭᱤᱡ ᱟᱭᱳ ᱦᱚᱲ ᱢᱟᱱᱚᱛᱤᱭᱟᱹ ᱫᱨᱚᱣᱯᱚᱫᱤ ᱢᱩᱨᱢᱩ ᱨᱟᱥᱴᱨᱚᱯᱚᱛᱤ ᱵᱷᱳᱴ ᱵᱟᱪᱷᱱᱟᱣ ᱨᱮ ᱡᱤᱛᱠᱟᱹᱨᱚᱜ ᱛᱟᱵᱚᱱ ᱢᱟ, ᱚᱱᱚᱞ ᱵᱚᱸᱜᱟ ᱵᱤᱫᱩ ᱪᱟᱸᱫᱟᱱ ᱴᱷᱮᱱ ᱚᱱᱟ ᱱᱮᱦᱚᱨ ᱡᱚᱦᱟᱨ ᱮ ᱫᱚᱦᱚ ᱠᱮᱫᱼᱟ᱾ ᱱᱮᱦᱚᱨ ᱡᱚᱦᱟᱨ ᱮ ᱫᱚᱦᱚ ᱠᱮᱫ ᱛᱟᱭᱚᱢ ᱩᱱᱤ ᱟᱭᱳ ᱦᱚᱲ ᱵᱤᱫᱩ ᱪᱟᱸᱫᱟᱱ ᱫᱷᱚᱨᱚᱢ ᱜᱟᱲ ᱥᱟᱢᱟᱝ ᱨᱮ ᱥᱟᱨ ᱥᱟᱹᱜᱩᱱ ᱴᱤᱵᱷᱤ ᱠᱷᱚᱵᱚᱨᱤᱭᱟᱹ ᱠᱚᱣᱟᱜ ᱠᱩᱠᱞᱤ ᱨᱚᱯᱚᱲ ᱨᱮ ᱪᱮᱫ ᱠᱚᱭ ᱞᱟᱹᱭ ᱠᱮᱫᱟ, ᱚᱱᱟ ᱜᱮᱵᱚᱱ ᱧᱮᱞ ᱜᱚᱜ ᱟᱸᱡᱚᱢ ᱜᱚᱜ ᱞᱮᱜᱮ᱾ ᱯᱚᱥᱪᱤᱢ ᱢᱮᱫᱤᱱᱤᱯᱩᱨ ᱦᱚᱱᱚᱛ ᱟᱥᱢᱟᱱ ᱪᱚᱠ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ, ᱥᱟᱶᱨᱮ ᱠᱮᱢᱮᱨᱟ ᱯᱟᱹᱨᱩᱠᱷᱤᱭᱟᱹ ᱜᱟᱹᱠᱷᱩᱲᱤᱭᱟᱹ ᱯᱨᱚᱥᱮᱱᱡᱤᱛ ᱢᱩᱨᱢᱩ᱾ ᱱᱤᱛᱚᱜ ᱢᱤᱫ ᱢᱟᱱᱚᱛᱤᱭᱟᱹ ᱵᱚᱱ ᱧᱟᱢ ᱠᱟᱫᱮᱭᱟ, ᱩᱱᱤ ᱵᱚᱱ ᱠᱩᱞᱤᱭᱮᱭᱟ ᱱᱚᱰᱮ ᱚᱠᱟ ᱴᱷᱟᱶ ᱨᱮ ᱩᱱᱤ ᱛᱤᱸᱜᱩ ᱟᱠᱟᱱᱟ᱾ ᱱᱚᱣᱟ ᱫᱚ ᱠᱟᱱᱟ ᱳᱭᱮᱥᱴ ᱵᱮᱝᱜᱚᱞ ᱯᱚᱱᱚᱛ ᱨᱮᱱᱟᱜ ᱯᱚᱥᱪᱤᱢ ᱢᱮᱫᱤᱱᱤᱯᱩᱨ ᱡᱮᱞᱟ, ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱜᱮ ᱥᱟᱞᱵᱚᱱᱤ ᱢᱮᱱᱟᱜ᱾ ᱥᱟᱞᱵᱚᱱᱤ ᱚᱱᱟ ᱟᱥᱢᱟᱱ ᱪᱚᱠ ᱡᱟᱦᱟᱸ ᱵᱤᱫᱩ ᱪᱟᱸᱫᱟᱱ ᱡᱟᱦᱮᱨ ᱜᱚᱰᱟ ᱢᱮᱱᱟᱜ, ᱚᱱᱟ ᱫᱚ ᱚᱱᱟ ᱡᱟᱦᱮᱨ ᱜᱚᱰᱟ ᱨᱮᱜᱤᱧ ᱛᱤᱸᱜᱩ ᱟᱠᱟᱱᱟ, ᱚᱱᱟ ᱜᱮᱴ ᱥᱩᱨ ᱨᱮᱜᱤᱧ ᱛᱤᱸᱜᱩ ᱟᱠᱟᱱᱟ᱾ ᱟᱪᱪᱷᱟ, ᱱᱚᱰᱮ ᱪᱮᱫ ᱦᱚᱛᱮᱡ ᱛᱮᱢ ᱦᱮᱡ ᱞᱮᱱᱟ? ᱱᱚᱰᱮ ᱫᱚ ᱵᱤᱫᱩ ᱪᱟᱸᱫᱟᱱ ᱡᱟᱦᱮᱨ ᱜᱚᱰᱟ ᱫᱷᱚᱨᱚᱢ ᱜᱟᱲ ᱠᱟᱱᱟ ᱛᱚ, ᱱᱚᱣᱟ ᱫᱷᱚᱨᱚᱢ ᱜᱟᱲ ᱨᱮ ᱢᱤᱫᱴᱟᱝ ᱱᱮᱦᱚᱨᱤᱧ ᱦᱮᱡ ᱞᱮᱱᱟ᱾ ᱱᱚᱣᱟ ᱱᱮᱦᱚᱨ ᱫᱚ ᱦᱩᱭᱩᱜ ᱠᱟᱱᱟ, ᱛᱮᱦᱮᱧ ᱫᱚ ᱨᱟᱥᱴᱨᱚᱯᱚᱛᱤ ᱱᱤᱨᱵᱟᱪᱚᱱ ᱦᱩᱭᱩᱜ ᱠᱟᱱᱟ᱾ ᱱᱚᱣᱟ ᱨᱟᱥᱴᱨᱚᱯᱚᱛᱤ ᱱᱤᱨᱵᱟᱪᱚᱱ ᱨᱮ ᱟᱵᱚᱭᱤᱡ ᱥᱟᱱᱛᱟᱲ ᱛᱤᱨᱞᱟᱹ ᱦᱚᱯᱚᱱ ᱛᱤᱸᱜᱩ ᱟᱠᱟᱱ ᱛᱟᱵᱚᱱᱟᱭ ᱡᱟᱦᱟᱸᱭ ᱵᱷᱳᱴ ᱦᱚᱛᱮᱡ ᱛᱮ᱾ ᱟᱨ ᱱᱚᱣᱟ ᱵᱷᱟᱨᱚᱛ ᱫᱤᱥᱚᱢ ᱫᱚ ᱟᱵᱚᱣᱟᱜ ᱠᱟᱱᱟ᱾ ᱱᱚᱣᱟ ᱵᱷᱟᱨᱚᱛ ᱫᱤᱥᱚᱢ ᱨᱮᱱᱟᱜ ᱟᱺᱜᱤᱵᱷᱟᱨ ᱛᱮᱦᱮᱧ ᱡᱤᱛᱟᱹᱣ ᱠᱟᱛᱮᱫ ᱩᱱᱤᱭᱟᱜ ᱛᱟᱨᱮᱱ ᱨᱮᱜᱮ ᱱᱚᱣᱟ ᱛᱟᱦᱮᱱ ᱢᱟ, ᱱᱚᱣᱟ ᱵᱷᱟᱨᱚᱛ ᱫᱤᱥᱚᱢ ᱨᱮᱱᱟᱜ ᱟᱺᱜᱤᱵᱷᱟᱨ᱾ ᱚᱱᱟ ᱦᱚᱛᱮᱡ ᱛᱮ ᱱᱩᱠᱩ ᱵᱚᱸᱜᱟ ᱵᱩᱨᱩ ᱴᱷᱮᱱ ᱱᱮᱦᱚᱨᱤᱧ ᱦᱮᱡ ᱟᱠᱟᱱᱟ᱾ ᱩᱱᱤ ᱠᱩᱲᱤ ᱦᱚᱯᱚᱱᱟᱜ ᱧᱩᱛᱩᱢ ᱫᱚ ᱪᱮᱫ? ᱫᱨᱚᱣᱯᱚᱫᱤ ᱢᱩᱨᱢᱩ᱾ ᱚᱠᱟ ᱨᱤᱱᱤᱡ ᱠᱟᱱᱟᱭ ᱩᱱᱤ ᱫᱚ? ᱱᱩᱭ ᱫᱚ ᱠᱟᱱᱟ ᱩᱲᱤᱥᱥᱟ ᱨᱤᱱᱤᱡ ᱠᱟᱱᱟᱭ᱾ ᱟᱪᱪᱷᱟ, ᱟᱨ ᱱᱚᱰᱮ ᱪᱮᱫ ᱮᱢ ᱢᱮᱱ ᱠᱮᱜᱼᱟ ᱵᱚᱸᱜᱟ ᱵᱩᱨᱩ ᱴᱷᱮᱱ? ᱵᱚᱸᱜᱟ ᱵᱩᱨᱩ ᱴᱷᱮᱱᱤᱧ ᱞᱟᱹᱭ ᱠᱮᱜᱼᱟ, ᱱᱚᱣᱟ ᱫᱚ ᱟᱞᱮ ᱫᱚ ᱵᱷᱟᱨᱚᱛ ᱫᱤᱥᱚᱢ ᱨᱮᱱ ᱟᱞᱮ ᱜᱮ ᱠᱟᱱᱟᱞᱮ ᱟᱹᱫᱤᱢ ᱦᱚᱲ᱾ ᱟᱞᱮᱭᱤᱡ ᱡᱟᱦᱟᱸᱭ ᱛᱮᱦᱮᱧᱮ ᱵᱷᱳᱴ ᱨᱮ ᱪᱟᱞᱟᱜ ᱠᱟᱱᱟᱭ, ᱱᱩᱭ ᱡᱤᱛᱟᱹᱣ ᱠᱟᱛᱮᱫ ᱮ ᱦᱤᱡᱩᱜ ᱢᱟ ᱟᱨ ᱵᱷᱟᱨᱚᱛ ᱫᱤᱥᱚᱢ ᱨᱮᱱᱟᱜ ᱟᱺᱜᱤᱵᱷᱟᱨ ᱩᱱᱤᱭᱟᱜ ᱛᱟᱨᱮᱱ ᱨᱮᱜᱮ ᱛᱟᱦᱮᱱ ᱢᱟ᱾ ᱡᱩᱫᱤ ᱱᱩᱭ ᱵᱷᱳᱴ ᱨᱮ ᱵᱟᱭ ᱡᱤᱛᱠᱟᱹᱨᱚᱜᱼᱟ? ᱵᱷᱳᱴ ᱨᱮ ᱵᱟᱭ ᱡᱤᱛᱠᱟᱹᱨᱚᱜ ᱨᱮᱦᱚᱸ ᱚᱱᱟ ᱦᱚᱸ ᱜᱚᱨᱚᱵᱽ ᱜᱮ ᱠᱟᱱᱟ ᱡᱮ ᱱᱩᱭ ᱵᱷᱟᱨᱚᱛ ᱵᱚᱨᱥᱚ ᱨᱮᱱᱟᱜ ᱟᱺᱜᱤᱵᱷᱟᱨ ᱦᱚᱛᱮᱡ ᱛᱮ ᱱᱩᱭᱮ ᱞᱟᱹᱲᱦᱟᱹᱭ ᱟᱠᱟᱫᱟ ᱥᱮ ᱵᱷᱳᱴ ᱨᱮ ᱛᱤᱸᱜᱩ ᱟᱠᱟᱱᱟᱭ᱾ ᱛᱟᱦᱞᱮ ᱚᱱᱟ ᱫᱚ ᱢᱤᱫᱴᱮᱱ ᱱᱟᱜᱟᱢ ᱜᱮ ᱠᱟᱱᱟ ᱡᱮ ᱢᱤᱫᱴᱮᱱ ᱥᱟᱱᱛᱟᱲ ᱠᱩᱲᱤ ᱦᱚᱯᱚᱱᱮ ᱦᱮᱸ, ᱚᱱᱟ ᱫᱚ ᱢᱤᱫᱴᱟᱝ ᱱᱟᱜᱟᱢ ᱜᱮ ᱠᱟᱱᱟ, ᱥᱟᱱᱛᱟᱲ ᱠᱩᱲᱤ ᱦᱚᱯᱚᱱᱮ ᱛᱤᱸᱜᱩ ᱟᱠᱟᱱᱟ, ᱛᱮᱦᱮᱧ ᱡᱤᱛᱟᱹᱜ ᱟᱨ ᱵᱟᱭ ᱡᱤᱛᱟᱹᱜ ᱛᱤᱸᱜᱩ ᱟᱠᱟᱱᱟ, ᱚᱱᱟᱜᱮ ᱥᱟᱱᱛᱟᱲ ᱠᱩᱲᱤ ᱞᱮᱠᱟᱛᱮ ᱤᱧ ᱦᱚᱸ ᱟᱹᱰᱤ ᱜᱚᱨᱚᱵᱤᱧ ᱢᱚᱱᱮᱭᱮᱫᱟ᱾ ᱟᱨ ᱟᱥᱟᱭᱟᱹᱧ ᱟᱵᱚ ᱥᱟᱱᱛᱟᱲ ᱵᱚᱭᱦᱟ ᱠᱚᱦᱚᱸ ᱩᱱᱤ ᱛᱤᱸᱜᱩ ᱠᱷᱟᱹᱛᱤᱨ ᱛᱮ ᱜᱚᱨᱚᱵᱽ ᱵᱚᱱ ᱢᱚᱱᱮ ᱞᱮᱠᱷᱟᱱ ᱱᱟᱯᱟᱭᱚᱜᱼᱟ, ᱱᱚᱣᱟ ᱜᱤᱧ ᱢᱚᱱᱮᱭᱟ᱾ ᱟᱪᱪᱷᱟ, ᱩᱱᱤ ᱛᱚ NDA ᱡᱳᱴ ᱠᱷᱚᱡ ᱠᱚ ᱯᱨᱟᱨᱛᱷᱤ ᱠᱮᱫᱮᱭᱟ ᱠᱚ ᱨᱟᱥᱴᱨᱚᱯᱚᱛᱤ ᱞᱟᱹᱜᱤᱫ ᱛᱮ᱾ ᱟᱢ ᱫᱚ ᱠᱤ ᱡᱟᱦᱟᱱᱟᱜ ᱨᱟᱡᱽᱟᱹᱨᱤ ᱫᱚᱞ ᱞᱮᱠᱟᱛᱮ ᱚᱱᱟᱢ ᱥᱚᱢᱚᱨᱛᱷᱚᱱᱮ ᱠᱟᱱᱟ? ᱤᱧ ᱫᱚ ᱨᱟᱡᱽᱟᱹᱨᱤ ᱫᱚᱞ ᱫᱚ ᱱᱚᱰᱮ ᱫᱚ ᱠᱳᱱᱳ ᱯᱨᱚᱥᱱᱚ ᱫᱚ ᱵᱟᱝ᱾ ᱤᱧᱟᱹᱜ ᱫᱚ ᱢᱤᱫᱴᱟᱝ ᱜᱮ ᱠᱟᱱ ᱛᱤᱧᱟᱹ, ᱤᱧᱟᱹᱜ ᱥᱟᱱᱛᱟᱲ ᱠᱩᱲᱤ ᱦᱚᱯᱚᱱ ᱵᱷᱟᱨᱚᱛ ᱵᱚᱨᱥᱚ ᱨᱮᱱᱟᱜ ᱟᱺᱜᱤᱵᱷᱟᱨ ᱨᱮ ᱜᱚᱜᱟᱜ ᱤᱧ ᱴᱷᱮᱱ ᱫᱚ ᱚᱱᱟ ᱜᱮ ᱠᱟᱱᱟ᱾ ᱚᱠᱟ ᱠᱷᱚᱱᱟᱜ ᱛᱤᱸᱜᱩᱭᱮᱱᱟ, ᱪᱮᱫ ᱞᱮᱠᱟ ᱠᱟᱛᱮ ᱛᱤᱸᱜᱩᱭᱮᱱᱟ, ᱚᱱᱟ ᱫᱚ ᱠᱟᱛᱷᱟ ᱫᱚ ᱤᱧ ᱴᱷᱮᱱ ᱫᱚ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱤᱧ ᱴᱷᱮᱱ ᱫᱚ ᱢᱟᱨᱟᱝ ᱠᱟᱛᱷᱟ ᱱᱚᱣᱟ ᱠᱟᱱᱟ, ᱵᱷᱟᱨᱚᱛ ᱫᱤᱥᱚᱢ ᱨᱮᱱᱟᱜ ᱟᱺᱜᱤᱵᱷᱟᱨ ᱥᱟᱱᱛᱟᱲ ᱠᱩᱲᱤ ᱦᱚᱯᱚᱱ ᱴᱷᱮᱱ ᱥᱮ ᱥᱟᱱᱛᱟᱲ ᱦᱚᱲ ᱴᱷᱮᱱ ᱛᱟᱦᱮᱱᱟ, ᱱᱚᱣᱟ ᱜᱮ ᱤᱧ ᱫᱚ ᱟᱹᱰᱤ ᱜᱚᱨᱚᱵᱽ ᱛᱤᱧ᱾ ᱛᱟᱦᱞᱮ ᱱᱚᱜᱼᱚᱭ ᱟᱵᱚ ᱢᱤᱫᱴᱮᱱ ᱥᱟᱱᱛᱟᱲ ᱠᱩᱲᱤ ᱦᱚᱯᱚᱱ ᱱᱚᱜᱼᱚᱭ ᱨᱟᱥᱴᱨᱚᱯᱚᱛᱤ ᱯᱚᱫᱽ ᱨᱮ ᱱᱩᱱᱟᱹᱜ ᱥᱮᱨᱢᱟ ᱯᱚᱨᱮ, ᱟᱵᱚ ᱯᱷᱩᱨᱜᱟᱹᱞ ᱫᱤᱥᱚᱢ ᱨᱮᱱᱟᱜ ᱱᱩᱱᱟᱹᱜ ᱥᱮᱨᱢᱟ ᱯᱚᱨᱮ ᱱᱚᱰᱮ ᱠᱚ ᱛᱤᱸᱜᱩ ᱠᱮᱫᱮᱭᱟ ᱟᱨ ᱱᱚᱰᱮ ᱨᱟᱥᱴᱨᱚᱯᱚᱛᱤ ᱞᱮᱠᱟᱛᱮ ᱠᱚ ᱢᱟᱱᱮ ᱨᱟᱹᱥᱤᱭᱟᱹ ᱠᱟᱫᱮᱭᱟ ᱠᱚ, ᱱᱚᱣᱟ ᱜᱮ ᱟᱵᱚ ᱴᱷᱮᱱ, ᱟᱢ ᱴᱷᱮᱱ ᱫᱚ ᱜᱚᱨᱚᱵᱽ ᱠᱟᱛᱷᱟ ᱠᱟᱱᱟ ᱡᱮ ᱟᱹᱰᱤ, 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 ᱟᱹᱰᱤ ᱜᱚᱨᱚᱵᱽ ᱠᱟᱛᱷᱟ, ᱟᱹᱰᱤ ᱜᱚᱨᱚᱵᱽ ᱠᱟᱛᱷᱟ᱾ ᱟᱨ ᱪᱮᱫ ᱠᱚᱢ ᱢᱮᱱ ᱛᱟᱵᱚᱱᱟ? ᱟᱨ ᱤᱧ ᱱᱚᱝᱠᱟ ᱦᱚᱸᱧ ᱞᱟᱹᱭ ᱠᱮᱭᱟ, ᱡᱟᱦᱟᱸᱭ ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ, ᱥᱟᱹᱨᱤ ᱜᱮ ᱡᱟᱦᱟᱸ ᱜᱮ ᱟᱵᱚ ᱫᱚ ᱯᱨᱚᱠᱨᱤᱛᱤ ᱥᱮ ᱫᱷᱟᱹᱨᱛᱤ ᱟᱭᱳ ᱵᱤᱥᱥᱟᱹᱥᱤ ᱦᱚᱲ ᱠᱟᱱᱟ ᱵᱚᱱ, ᱟᱨ ᱥᱟᱹᱨᱤ ᱫᱷᱚᱨᱚᱢ ᱠᱳᱰ ᱦᱚᱸ ᱡᱟᱛᱮ ᱠᱚ ᱧᱟᱢ ᱢᱟ, ᱡᱟᱦᱟᱸᱭ ᱠᱚᱠᱚ ᱟᱱᱫᱳᱞᱚᱱ ᱛᱟᱵᱮᱱᱟ, ᱚᱱᱟ ᱥᱟᱹᱨᱤ ᱫᱷᱚᱨᱚᱢ ᱠᱳᱰ ᱧᱟᱢ ᱦᱚᱛᱮᱡ ᱛᱮᱦᱚᱸ ᱚᱱᱟ ᱦᱚᱸᱧ ᱱᱮᱦᱚᱨ ᱫᱚᱦᱚ ᱠᱮᱫᱟ᱾ ᱟᱪᱪᱷᱟ, ᱛᱟᱦᱚᱞᱮ ᱵᱚᱸᱜᱟ ᱵᱩᱨᱩ ᱴᱷᱮᱱ ᱱᱚᱣᱟᱢ ᱱᱮᱦᱚᱨ ᱫᱚᱦᱚ ᱠᱮᱫᱟ ᱡᱮ ᱟᱵᱚ ᱫᱚ ᱵᱤᱫᱩ ᱪᱟᱸᱫᱟᱱ ᱫᱷᱚᱨᱚᱢ ᱜᱟᱲ ᱥᱟᱢᱟᱝ ᱨᱮ ᱵᱤᱫᱩ ᱪᱟᱸᱫᱟᱱ ᱵᱚᱸᱜᱟ ᱴᱷᱮᱱ ᱡᱮ ᱟᱵᱚᱣᱟᱜ ᱥᱟᱹᱨᱤ ᱫᱷᱚᱨᱚᱢ ᱦᱚᱸ ᱡᱤᱭᱟᱹᱲᱚᱜ ᱛᱟᱵᱚᱱ ᱢᱟ, ᱥᱟᱹᱨᱤᱜ ᱛᱟᱵᱚᱱ ᱢᱟ, ᱟᱨ ᱱᱚᱛᱮ ᱟᱵᱚᱭᱤᱡ ᱨᱟᱥᱴᱨᱚᱯᱚᱛᱤ ᱡᱟᱦᱟᱸᱭ ᱤᱭᱟᱹ ᱠᱟᱱᱟᱭ, ᱨᱟᱹᱥᱤᱭᱟᱹ ᱠᱟᱱᱟᱭ, ᱩᱱᱤ ᱦᱚᱸᱭ ᱡᱤᱛᱠᱟᱹᱨᱚᱜ ᱛᱟᱵᱚᱱᱟ, ᱱᱚᱣᱟ ᱱᱮᱦᱚᱨ ᱜᱮᱢ ᱫᱚᱦᱚ ᱠᱮᱫᱟ? ᱦᱮᱸ, ᱱᱚᱣᱟ ᱱᱮᱦᱚᱨ ᱜᱤᱧ ᱫᱚᱦᱚ ᱠᱮᱫᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱞᱚᱠᱠᱷᱤ ᱢᱟᱱᱰᱤ᱾ ᱟᱢ ᱫᱚ ᱪᱮᱫ ᱠᱚᱢ ᱪᱤᱠᱟᱹᱭ ᱛᱟᱵᱚᱱᱟ? ᱤᱧ ᱫᱚ ᱢᱤᱫᱴᱟᱝ ᱥᱚᱨᱠᱟᱨᱤ ᱠᱟᱹᱢᱤ ᱥᱟᱶᱛᱮ ᱡᱚᱯᱲᱟᱣ ᱢᱮᱱᱟᱜ ᱠᱟᱫᱤᱧᱟ ᱵᱤᱨ ᱫᱚᱯᱛᱚᱨ ᱨᱮᱜᱮ᱾ ᱦᱮᱸ᱾ ᱚᱱᱟ ᱵᱮᱜᱚᱨ ᱫᱚ ᱤᱧ ᱫᱚ ᱵᱚᱨᱛᱚᱢᱟᱱ ᱡᱟᱦᱟᱸᱭ ᱢᱚᱢᱚᱛᱟ ᱵᱮᱱᱟᱨᱡᱤ ᱥᱚᱨᱠᱟᱨ ᱢᱮᱱᱟᱭ, ᱩᱱᱠᱩ ᱥᱚᱨᱠᱟᱨ ᱨᱟᱡᱽ ᱟᱹᱨᱤ ᱫᱚᱞ ᱥᱟᱶ ᱦᱚᱸ ᱠᱟᱹᱴᱤᱡ ᱡᱚᱯᱲᱟᱣ ᱢᱤᱱᱟᱹᱧ ᱜᱮᱭᱟ ᱱᱟᱥᱮᱱᱟᱜ᱾ ᱟᱞᱮ ᱞᱮ ᱟᱸᱡᱚᱢ ᱠᱟᱫᱟ ᱟᱢ ᱫᱚ ᱚᱱᱚᱞᱤᱭᱟᱹ, ᱚᱱᱚᱬᱦᱤᱭᱟᱹ ᱠᱟᱱᱟᱢ, ᱟᱢ ᱫᱚ ᱥᱚᱢᱟᱡᱽ ᱠᱟᱹᱢᱤᱭᱟᱹ ᱦᱚᱸ ᱠᱟᱱᱟᱢ᱾ ᱦᱮᱸ, ᱤᱧ ᱫᱚ ᱚᱱᱚᱬᱦᱤᱭᱟᱹ ᱫᱚ ᱩᱱ ᱢᱟᱨᱟᱝ ᱵᱟᱝ ᱠᱟᱱ ᱨᱮᱦᱚᱸᱧ ᱪᱮᱥᱴᱟᱭᱟᱹᱧ ᱚᱞ ᱠᱚ᱾ ᱦᱮᱸ᱾ ᱢᱟᱱᱮ ᱚᱱᱚᱬᱦᱮ ᱚᱞ ᱠᱚᱧ ᱪᱮᱥᱴᱟᱭ ᱜᱮᱭᱟ᱾ ᱟᱨ ᱢᱤᱫᱴᱟᱝ ᱵᱳᱭ ᱦᱚᱸ ᱢᱮᱱᱟᱜ ᱛᱤᱧ ᱜᱮᱭᱟ᱾ ᱟᱢ ᱫᱚ ᱥᱟᱨᱦᱟᱣ᱾ ᱡᱚᱦᱟᱨ ᱜᱮ᱾ ᱫᱟᱨᱟᱭ ᱠᱟᱱ 21 ᱡᱩᱞᱟᱭ 2022 ᱦᱤᱞᱳᱜ ᱛᱨᱤᱱᱚᱢᱩᱞ ᱠᱚᱝᱜᱨᱮᱥ ᱟᱜ ᱦᱚᱦᱚᱛᱮ ᱥᱚᱦᱤᱫ ᱠᱚ ᱩᱭᱦᱟᱹᱨ ᱞᱟᱥᱟᱲᱦᱮᱫ ᱛᱮ ᱠᱳᱞᱠᱟᱛᱟ ᱫᱷᱚᱨᱢᱚᱛᱚᱞᱟ ᱡᱚᱢᱮᱞᱟᱭ ᱞᱟᱹᱜᱤᱫ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱨᱮ INTTUC ᱵᱚᱱᱚᱛ ᱠᱩᱢᱩᱴ ᱟᱨ ᱥᱟᱞᱵᱚᱱᱤ ᱤ-ᱨᱤᱠᱥᱟ ᱚᱯᱟᱨᱮᱴᱚᱨ ᱤᱭᱩᱱᱤᱭᱚᱱ ᱥᱟᱹᱦᱤᱡᱩᱦᱤᱛᱮ ᱢᱤᱫ ᱢᱟᱨᱟᱝ ᱤ-ᱨᱤᱠᱥᱟ ᱥᱮ ᱴᱳᱴᱳ ᱢᱤᱪᱷᱤᱞ ᱦᱩᱭ ᱥᱟᱹᱛ ᱮᱱᱟ᱾ ᱯᱟᱨᱚᱢᱮᱱ 17 ᱡᱩᱞᱟᱭ 2022 ᱦᱤᱞᱚᱜ ᱛᱟᱨᱟᱥᱤᱧ ᱵᱮᱨ ᱱᱚᱣᱟ ᱢᱤᱪᱷᱤᱞ ᱨᱮ ᱟᱢᱫᱟ ᱩᱛᱟᱹᱨ ᱤ-ᱨᱤᱠᱥᱟ ᱥᱮ ᱴᱳᱴᱳ ᱥᱮᱞᱮᱫ ᱞᱮᱱᱟ᱾ ᱚᱱᱟ ᱤᱫᱤ ᱠᱟᱛᱮ ᱤᱭᱩᱱᱤᱭᱚᱱ ᱟᱹᱭᱩᱨ ᱥᱩᱛᱩᱜᱤᱡ ᱟᱹᱜᱩᱣᱟᱹᱱ ᱥᱚᱱᱚᱛ ᱢᱟᱦᱟᱛᱚ ᱟᱨ ᱢᱤᱫ ᱴᱳᱴᱳ ᱥᱮ ᱤ-ᱨᱤᱠᱥᱟ ᱞᱟᱜᱟᱭᱤᱡ ᱢᱤᱫ ᱜᱚᱢᱠᱮ ᱜᱳᱵᱤᱱᱫᱚ ᱢᱟᱱᱰᱤ ᱛᱟᱹᱠᱤᱱ ᱪᱮᱫ ᱠᱤᱱ ᱞᱟᱹᱭ ᱟᱠᱟᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ ᱥᱟᱶᱨᱮ ᱠᱮᱢᱮᱨᱟ ᱜᱟᱹᱠᱷᱩᱲᱤᱭᱟᱹ ᱯᱨᱚᱥᱮᱱᱡᱤᱛ ᱢᱩᱨᱢᱩ᱾ শহীদ স্মরণে মমতা বন্দ্যোপাধ্যায় ধর্মতলায় শহীদ দিবস উদযাপনের জন্য ডাক দিয়েছেন। তারই পরিপ্রেক্ষিতে শালবনী যে আইএনটিটিইউসি অর্গানাইজেশন আছে, আইএনটিটিইউসি শালবনীতে এই ইউনিয়নের একটা মিছিল করলো 21শে জুলাই শহীদ স্মরণে ধর্মতলা যাওয়ার জন্য। এখান থেকে কত সংখ্যা মানুষ যাবে? এখান থেকে শালবনীতে, শালবনী ব্লক থেকে নিয়ার অ্যাবাউট হাজার দুয়েক কর্মী সমর্থক যাবে ধর্মতলার উদ্দেশ্যে। প্রতি বছরে যায়, এবছরও যাবে। আচ্ছা, আজকে টোটো মিছিলে কতগুলো টোটো অংশগ্রহণ করেছে? শতখানিক টোটো আছে, আর এমনিতে টোটো বাদে সাধারণ শ্রমিক যত কম হোক 500। এই শহীদ দিবস কেন? এই শহীদ দিবসটা যে ভারতবর্ষে যখন, মানে, অল ওভার ওয়েস্ট বেঙ্গল ব্যাপী প্রতিটা নির্বাচনের সময় মানুষ তার গণতান্ত্রিক অধিকার প্রয়োগ করতে গিয়ে দেখেছে, আমি ভোটে দিতে গেছি, ভোটার লাইন দিতে গেছি, যখন প্রিজাইডিং অফিসারের, পোলিং অফিসারের কাছে গিয়ে জিজ্ঞেস করছি, তো ওনারা বলছেন আমার ভোট হয়ে গেছে। অর্থাৎ আমি সনৎ মাহাতো, আমি নিজে অনুপস্থিত, অথচ আমার ভোটটা হয়ে গেছে। তো এই যে অব্যবস্থাটা, অর্থাৎ নিজের গণতান্ত্রিক অধিকার প্রয়োগ করতে পারছিল না টোটাল পশ্চিমবঙ্গবাসী। তো মমতা বন্দ্যোপাধ্যায় সচিত্র পরিচয় ব্যতিরেকে ভোটাধিকার নয়, অর্থাৎ no identity card, no vote, এই প্রশ্নে 1993 সালের 21শে জুলাই মহাকরণ অভিযান করেছিলেন যে আইডেন্টিটি কার্ড ছাড়া ভোটাধিকার হবে না। তো সেই পরিপ্রেক্ষিতে 1993 সালের 21শে জুলাই মমতা বন্দ্যোপাধ্যায় মহাকরণ ডাক দিয়েছিলেন। তৎকালীন বামফ্রন্টের পুলিশ, জ্যোতিবাবুর পুলিশ, মুখ্যমন্ত্রী জ্যোতিবাবুর পুলিশ, স্বরাষ্ট্রমন্ত্রী জ্যোতিবাবু ছিলেন, ওনার নির্দেশে 13 জন তরতাজা, সেকালে যুব কংগ্রেসের সভানেত্রী ছিলেন মমতা বন্দ্যোপাধ্যায়, ওনার নেতৃত্বে মহাকরণ অভিযান হয়েছিল। তো ওই মুখ্যমন্ত্রীর নির্দেশে ওই 13 জন তরতাজা শহীদকে বুকে গুলি করে নিহত করেছিল। এবং আমাদের বর্তমান দিনে যে মুখ্যমন্ত্রী শ্রদ্ধেয়া মমতা বন্দ্যোপাধ্যায়, সেদিন উনি তো যুব কংগ্রেসের সভানেত্রী ছিলেন, ওনাকেও মানে লাঠির বাড়ি মারা হয়েছিল। তো 13 জন শহীদদের পরিপ্রেক্ষিতে পরবর্তীকাল থেকে মমতা বন্দ্যোপাধ্যায় ওই 21শে জুলাই শহীদ দিবসটা, শহীদ স্মরণ উদযাপন করে আসেন। সেটা প্রতি বছরই হয়? প্রতি বছরই হয়। আমরা গত 2 বছর মহামারী করোনার কারণে আমরা ভার্চুয়াল সভার মাধ্যমে, নেত্রী নির্দেশ দিয়েছেন, মানে ভার্চুয়াল সভার মাধ্যমে আমরা শহীদ দিবস উদযাপন করেছি। যেহেতু 2 বছর করোনার পরিস্থিতির জন্য শহীদ দিবসটা ইয়ে হয়নি, মানে কী বলে, ম্যানুয়াল হয়নি, সে হচ্ছে এই বছর মমতা বন্দ্যোপাধ্যায় 2 বছর পরে হওয়ার জন্য যাতে ধর্মতলাতে ব্যাপক সংখ্যক মানুষজন উপস্থিত থেকে শহীদ সমাবেশটা উদযাপন হয়, তারই একটা ইয়ে করেছে। আপনার নাম? আমার নাম সনত মাহাতো। কোথায় আছেন? আমি কৃষক সংগঠনের পশ্চিম মেদিনীপুর সাংগঠনিক জেলার সাধারণ সম্পাদক। আমাদের এই সহসভাপতি আছেন সলিল কান্তি সাহা, আইএনটিটিইউসির পশ্চিম মেদিনীপুর সাংগঠনিক জেলার সভাপতি। ওনার সাথে কথা বলুন। ᱜᱚᱢᱠᱮ, ᱛᱮᱦᱮᱧ ᱟᱹᱰᱤᱜᱟᱱ ᱴᱳᱴᱳ ᱟᱛᱮ ᱯᱮ ᱤᱭᱟᱹ ᱠᱮᱫᱟ ᱯᱮ, ᱢᱤᱪᱷᱤᱞ ᱠᱮᱫᱟ ᱯᱮ, ᱪᱮᱫ ᱠᱷᱟᱹᱛᱤᱨ ᱛᱮᱯᱮ ᱢᱤᱪᱷᱤᱞ ᱠᱮᱫᱟ? ᱢᱤᱪᱷᱤᱞ ᱫᱚ ᱦᱩᱭᱩᱜ ᱠᱟᱱᱟ, ᱦᱤᱡᱩᱜ ᱠᱟᱱ ᱫᱟᱨᱟᱭ ᱠᱟᱱ ᱢᱚᱢᱚᱛᱟ 21 ᱛᱟᱹᱨᱤᱠᱷ ᱨᱮ, 21ᱥᱮ ᱡᱩᱞᱟᱭ ᱨᱮᱱᱟᱜ ᱡᱟᱦᱟᱸ ᱦᱚᱦᱚ ᱰᱟᱠ ᱠᱟᱫ ᱫᱷᱚᱨᱢᱚᱛᱚᱞᱟ ᱨᱮ? ᱫᱷᱚᱨᱢᱚᱛᱚᱞᱟ ᱨᱮ, ᱦᱮᱸ᱾ ᱚᱱᱟ ᱠᱷᱟᱹᱛᱤᱨ ᱛᱮ ᱛᱮᱦᱮᱧ ᱴᱳᱴᱳ ᱤᱭᱩᱱᱤᱭᱚᱱ ᱠᱚ ᱢᱤᱪᱷᱤᱞ ᱠᱮᱫ ᱛᱟᱞᱮᱭᱟ᱾ ᱦᱮᱸ᱾ ᱡᱟᱦᱟᱸᱛᱮ ᱚᱱᱟ ᱨᱮ ᱠᱚ ᱥᱟᱱᱟᱢ ᱟᱵᱚ ᱠᱷᱮᱨᱣᱟᱞ ᱦᱚᱯᱚᱱ ᱠᱚ, ᱫᱤᱠᱩ ᱯᱩᱥᱤ ᱥᱟᱱᱟᱢ ᱠᱚ ᱡᱮᱢᱚᱱ ᱥᱚᱦᱚᱨ ᱥᱮᱴᱮᱨ ᱛᱚ ᱛᱟᱦᱮᱸ ᱫᱟᱲᱮᱭᱟᱜ ᱢᱟᱠᱚ, ᱚᱱᱟᱛᱮ ᱛᱮᱦᱮᱧ ᱱᱚᱰᱮ ᱴᱳᱴᱳ ᱤᱭᱩᱱᱤᱭᱚᱱ ᱠᱷᱚᱱᱟᱜ ᱟᱞᱮ ᱥᱚᱢᱚᱨᱛᱷᱚᱱ ᱠᱮᱫᱟᱞᱮ, ᱡᱟᱛᱮ ᱡᱳᱜᱟᱡᱳᱜᱽ, ᱢᱟᱱᱮ ᱡᱩᱢᱤᱫ ᱠᱟᱛᱮ ᱵᱚᱱ ᱥᱮᱱ ᱫᱟᱲᱮᱭᱟᱜ ᱢᱟ ᱫᱷᱚᱨᱢᱚᱛᱚᱞᱟ ᱛᱮ᱾ ᱚᱱᱟ ᱠᱷᱟᱹᱛᱤᱨ ᱛᱮᱞᱮ ᱟᱞᱮ ᱤᱭᱩᱱᱤᱭᱚᱱ ᱠᱷᱚᱱᱟᱜ ᱞᱮ ᱠᱟᱹᱴᱤᱡ ᱞᱮ ᱵᱟᱲᱟᱭ ᱦᱚᱪᱚ ᱠᱮᱫ ᱠᱚᱣᱟ ᱥᱟᱱᱟᱢ ᱦᱚᱲ ᱠᱚ᱾ ᱟᱪᱪᱷᱟ, ᱛᱮᱦᱮᱧ ᱱᱚᱣᱟ ᱤᱭᱟᱹ ᱨᱮ, ᱱᱚᱜᱼᱚ ᱱᱟ ᱴᱳᱴᱳ ᱢᱤᱪᱷᱤᱞ ᱨᱮ ᱛᱤᱱᱟᱹᱜ ᱜᱟᱱ ᱴᱳᱴᱳ ᱥᱮᱞᱮᱫ ᱞᱮᱱ ᱛᱟᱯᱮᱭᱟ? ᱛᱟᱣ 100 ᱪᱮᱛᱟᱱ ᱜᱮ᱾ ᱟᱪᱪᱷᱟ᱾ ᱟᱫᱚ ᱛᱟᱦᱚᱞᱮ ᱤᱱᱟᱹ ᱦᱚᱸ ᱫᱷᱚᱨᱢᱚᱛᱚᱞᱟ ᱯᱮ ᱪᱟᱞᱟᱜᱼᱟ? ᱦᱮᱸ, ᱫᱷᱚᱨᱢᱚᱛᱚᱞᱟ ᱪᱟᱞᱟᱣ ᱦᱩᱭᱩᱜᱼᱟ᱾ ᱟᱫᱚ ᱚᱱᱟ ᱫᱚ ᱨᱮᱞ ᱜᱟᱹᱰᱤ ᱪᱟᱞᱟᱣ ᱦᱩᱭᱩᱜᱼᱟ, ᱴᱳᱴᱳ ᱛᱮᱫᱚ ᱵᱟᱝ ᱪᱟᱞᱟᱣ ᱜᱟᱱᱚᱜ ᱠᱟᱱᱟ, ᱨᱮᱞ ᱜᱟᱹᱰᱤ ᱛᱮ ᱪᱟᱞᱟᱣ ᱦᱩᱭᱩᱜᱼᱟ, ᱨᱮᱞ ᱜᱟᱹᱰᱤ, ᱢᱚᱴᱚᱨ ᱜᱟᱹᱰᱤ ᱛᱮ᱾ ᱟᱪᱪᱷᱟ ᱜᱚᱢᱠᱮ, ᱟᱢᱟᱜ ᱪᱮᱫ ᱧᱩᱛᱩᱢ? ᱤᱧᱟᱹᱜ ᱧᱩᱛᱩᱢ ᱫᱚ ᱜᱳᱵᱤᱱᱫᱚ ᱢᱟᱱᱰᱤ᱾ ᱟᱪᱪᱷᱟ, ᱴᱳᱴᱳ ᱛᱤᱥ ᱠᱷᱚᱱ ᱪᱟᱹᱞᱩᱭᱮᱫ ᱛᱟᱵᱚᱱᱟ? ᱴᱳᱴᱳ ᱫᱚ ᱪᱟᱞᱟᱣ 5 ᱥᱮᱨᱢᱟ ᱜᱟᱱ ᱦᱩᱭᱩᱜ ᱠᱟᱱ ᱛᱤᱧᱟᱹ ᱪᱟᱹᱞᱩ᱾ ᱟᱪᱪᱷᱟ, ᱱᱚᱣᱟ ᱴᱳᱴᱳ ᱪᱟᱹᱞᱩ ᱪᱟᱞᱟᱣ ᱛᱮᱜᱮ ᱟᱢᱟᱜ ᱚᱲᱟᱜ ᱫᱩᱣᱟᱹᱨ? ᱦᱮᱸ, ᱥᱟᱱᱟᱢᱟᱜ ᱪᱟᱞᱟᱜ ᱠᱟᱱ ᱛᱤᱧᱟᱹ, ᱚᱲᱟᱜ ᱥᱚᱝᱥᱟᱨ ᱪᱟᱞᱟᱜ ᱠᱟᱱ ᱛᱤᱧᱟᱹ, ᱡᱷᱚᱛᱚ ᱠᱤᱪᱷᱩ ᱪᱟᱞᱟᱜ ᱠᱟᱱ ᱛᱤᱧᱟᱹ ᱚᱱᱟ ᱫᱚ᱾ ᱴᱷᱤᱠ ᱜᱮᱭᱟ᱾ ᱫᱤᱱᱟᱹᱢ ᱦᱮᱸ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾